ᱛᱚ ᱥᱟᱱᱟᱢ ᱠᱚᱜᱮ ᱡᱚᱦᱟᱨ ᱛᱟᱵᱚᱱ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱯᱩᱨᱟᱹ ᱛᱟᱵᱚᱱ ᱫᱷᱤᱨᱤ ᱟᱨ ᱫᱷᱤᱨᱤ, ᱱᱚᱣᱟ ᱫᱚ ᱱᱟᱦᱟᱜ ᱜᱟᱰᱟ ᱠᱟᱱᱟ, ᱦᱮᱸ ᱪᱮ, ᱱᱟᱹᱭ ᱱᱟᱦᱟᱜ ᱡᱟᱦᱟᱸ ᱠᱚ ᱢᱮᱛᱟᱜ ᱠᱟᱱᱟ, ᱱᱚᱣᱟ ᱫᱚ ᱠᱚᱝᱥᱟᱵᱚᱛᱤ ᱜᱟᱰᱟ ᱠᱟᱱᱟ, ᱠᱚᱝᱥᱟᱵᱚᱛᱤ ᱱᱟᱹᱭ ᱠᱟᱱᱟ᱾ ᱟᱨ ᱛᱟᱵᱚᱱ ᱟᱞᱮ ᱛᱤᱞᱠᱟᱹ ᱵᱟᱵᱟ ᱚᱯᱮᱨᱟ ᱱᱟᱦᱟᱜ ᱯᱨᱳᱜᱨᱟᱢ ᱞᱟᱹᱜᱤᱫ ᱞᱮ ᱪᱟᱞᱟᱜ ᱠᱟᱱᱟ ᱛᱮᱦᱮᱧ ᱫᱚ ᱱᱟᱦᱟᱜ ᱠᱩᱥᱲᱟ ᱵᱟᱸᱫᱽ, ᱯᱩᱨᱩᱞᱤᱭᱟᱹ, ᱦᱮᱸ ᱪᱮ᱾ ᱟᱫᱚ ᱱᱚᱜᱼᱚ ᱱᱚᱝᱠᱟ ᱛᱟᱵᱚᱱ ᱢᱮᱱᱟᱜᱼᱟ, ᱯᱩᱨᱟᱹ ᱫᱷᱤᱨᱤ ᱟᱨ ᱫᱷᱤᱨᱤ᱾ ᱟᱫᱚ ᱱᱚᱛᱮ ᱱᱟᱦᱟᱜ ᱤᱧ ᱦᱮᱡ ᱟᱠᱟᱱ ᱛᱟᱵᱚᱱᱟ᱾ ᱱᱚᱰᱮ ᱱᱟᱦᱟᱜ ᱟᱞᱮ ᱱᱟᱥᱮᱱᱟᱜ ᱞᱮ ᱯᱷᱨᱮᱥ ᱧᱚᱜᱚᱜ ᱠᱟᱱᱟ᱾ ᱥᱮᱛᱟᱜ ᱱᱤᱛᱚᱜ 6ᱴᱟ ᱥᱟᱰᱮᱜ ᱠᱟᱱᱟ᱾ ᱟᱨ ᱛᱟᱵᱚᱱ ᱦᱟᱱᱛᱮ ᱨᱮ ᱱᱟᱦᱟᱜ ᱯᱚᱱᱰᱤᱛ ᱵᱟᱹᱵᱩ ᱛᱟᱠᱚ ᱢᱮᱱᱟᱜ ᱠᱚᱣᱟ, ᱚᱸᱰᱮ ᱱᱟᱦᱟᱜ ᱤᱧ ᱨᱩᱣᱟᱹᱲ ᱞᱟᱹᱜᱤᱫ᱾ ᱟᱨ ᱛᱟᱵᱚᱱ ᱧᱮᱞ ᱯᱮ, ᱯᱩᱨᱟᱹ ᱨᱤᱢᱤᱞ ᱫᱚ ᱟᱹᱰᱤ ᱮᱴᱟᱜ ᱜᱮ ᱧᱮᱞᱚᱜ ᱠᱟᱱᱟ ᱵᱷᱟᱹᱭ᱾ ᱟᱨ ᱚᱱᱟ ᱫᱚ ᱢᱟᱱᱮ ᱱᱚᱣᱟ ᱫᱚ ᱚᱠᱴᱳᱵᱚᱨ ᱨᱮ ᱱᱟᱦᱟᱜ ᱠᱮᱱᱥᱮᱞ ᱞᱮᱱᱟ, ᱟᱫᱚ ᱚᱱᱟᱜᱮ ᱱᱟᱦᱟᱜ ᱱᱚᱵᱷᱮᱢᱵᱚᱨ ᱨᱮ ᱱᱟᱦᱟᱜ ᱞᱮ ᱪᱟᱞᱟᱜ ᱠᱟᱱᱟ ᱱᱟᱦᱟᱜ᱾ ᱚᱠᱴᱳᱵᱚᱨ 2 ᱛᱟᱹᱨᱤᱠᱷ ᱠᱮᱱᱥᱮᱞ ᱞᱮᱱᱟ, ᱛᱮᱦᱮᱧ ᱫᱚ ᱱᱟᱦᱟᱜ ᱱᱚᱵᱷᱮᱢᱵᱚᱨ 2 ᱛᱟᱹᱨᱤᱠᱷ᱾ ᱟᱫᱚ ᱛᱮᱦᱮᱧ ᱱᱟᱦᱟᱜ ᱯᱨᱳᱜᱨᱟᱢ ᱞᱟᱹᱜᱤᱫ ᱞᱮ ᱪᱟᱞᱟᱜ ᱠᱟᱱᱟ᱾ ᱛᱚ ᱱᱚᱜᱼᱚᱭ ᱱᱟᱦᱟᱜ ᱥᱮᱨᱢᱟ ᱨᱮᱢᱟ ᱚᱱᱠᱟ ᱜᱮ ᱧᱮᱞᱚᱜ ᱠᱟᱱᱟ, ᱡᱟᱦᱟᱸ ᱠᱤ 2 ᱚᱠᱴᱳᱵᱚᱨ ᱨᱮ ᱧᱮᱞ ᱞᱮᱱᱟ᱾ ᱟᱨ ᱛᱟᱵᱚᱱ ᱱᱟᱦᱟᱜ ᱱᱩᱠᱩ ᱱᱟᱦᱟᱜ ᱠᱚ ᱵᱮᱨᱮᱫ ᱯᱷᱟᱨᱪᱟ ᱵᱟᱲᱟᱭᱮᱱᱟ, ᱯᱷᱨᱮᱥ ᱵᱟᱲᱟ ᱠᱟᱛᱮ᱾ ᱟᱨ ᱛᱟᱵᱚᱱ ᱱᱚᱰᱮ ᱫᱚ ᱡᱟᱦᱟᱸ ᱛᱤᱱᱟᱹᱜ ᱢᱮᱱᱟᱜ ᱞᱮᱭᱟ, ᱦᱟᱱᱛᱮ ᱨᱮ ᱛᱮᱭᱟᱝ ᱪᱟᱞᱟᱣᱮᱱᱟ᱾ ᱱᱚᱰᱮ ᱫᱚ ᱡᱷᱚᱛᱚ ᱮᱠᱫᱚᱢ ᱵᱞᱚᱜᱟᱨ, ᱛᱤᱞᱠᱟᱹ ᱵᱟᱵᱟ ᱨᱮᱱ ᱡᱷᱚᱛᱚ ᱵᱞᱚᱜᱟᱨ ᱮᱠᱫᱚᱢ᱾ ᱦᱮᱸ ᱪᱮ, ᱦᱟᱱᱛᱮ ᱨᱮ ᱦᱟᱹᱱᱤ ᱫᱮᱵᱮᱱ ᱵᱟᱹᱵᱩ, ᱦᱟᱹᱱᱤ ᱪᱟᱹᱞᱩ ᱠᱮᱜᱼᱟᱭ, ᱦᱟᱭ ᱦᱮᱞᱳ ᱥᱟᱱᱟᱢ ᱠᱚᱜᱮ ᱡᱚᱦᱟᱨ᱾ ᱴᱷᱤᱠ ᱜᱮᱭᱟ ᱛᱟᱵᱚᱱ, ᱟᱞᱮ ᱱᱤᱛᱚᱜ ᱱᱟᱦᱟᱜ ᱞᱮ ᱥᱮᱴᱮᱨ ᱟᱠᱟᱱᱟ᱾ ᱱᱚᱣᱟ ᱫᱚ ᱱᱟᱦᱟᱜ ᱠᱚᱝᱥᱟᱵᱚᱛᱤ ᱜᱟᱰᱟ᱾ ᱜᱟᱰᱟ᱾ ᱟᱨ ᱯᱨᱳᱜᱨᱟᱢ ᱞᱮ ᱪᱟᱞᱟᱜ ᱠᱟᱱᱟ ᱱᱟᱦᱟᱜ ᱠᱩᱥᱲᱟᱹ ᱵᱟᱹᱫᱽ, ᱦᱮᱸ ᱪᱮ? ᱠᱩᱥᱲᱟᱹ ᱵᱟᱹᱫᱽ ᱛᱮ᱾ ᱟᱨ ᱢᱚᱭᱛᱚᱨ ᱱᱟᱦᱟᱜ ᱪᱮᱫ ᱮ ᱞᱟᱹᱭ ᱧᱚᱜᱟ? ᱵᱟᱹᱧ ᱛᱟᱭᱚᱢ ᱟᱠᱟᱱᱟ, ᱥᱟᱱᱟᱢ ᱠᱚᱜᱮ ᱡᱚᱦᱟᱨ᱾ ᱦᱮᱡ ᱮᱱᱟ ᱠᱤᱱ᱾ ᱥᱟᱱᱟᱢ ᱠᱚᱜᱮ ᱥᱟᱹᱜᱩᱱ ᱥᱮᱛᱟᱜ, ᱥᱟᱹᱜᱩᱱ ᱡᱚᱦᱟᱨ᱾ ᱛᱚ ᱥᱟᱱᱟᱢ ᱠᱚ ᱱᱟᱭ ᱜᱮ ᱱᱟᱯᱟᱭ ᱜᱮ᱾ ᱟᱞᱮ ᱱᱚᱰᱮ ᱱᱤᱛᱚᱜ ᱥᱮᱛᱟᱜ ᱤᱱᱟᱹ 6:30ᱴᱟ ᱜᱟᱱ ᱵᱟᱡᱟᱣ ᱟᱠᱟᱱ ᱛᱟᱵᱚᱱᱟ᱾ ᱛᱚ ᱱᱚᱰᱮ ᱠᱟᱹᱴᱤᱡ ᱞᱮ ᱯᱷᱨᱮᱥ ᱯᱷᱨᱮᱥ ᱧᱚᱜ ᱮᱱᱟᱞᱮ, ᱢᱚᱛᱞᱚᱵ ᱫᱚᱞᱮ ᱵᱟᱭᱯᱟᱥ ᱧᱚᱜ ᱜᱚᱫ ᱠᱮᱜᱼᱟ ᱞᱮ ᱯᱟᱹᱪᱷᱞᱟᱹ ᱥᱮᱫ ᱠᱷᱚᱱᱟᱜ᱾ ᱯᱷᱩᱨᱛᱤ ᱵᱩᱡᱷᱟᱹᱣ ᱮᱱᱟ᱾ ᱱᱚᱣᱟ ᱠᱚᱞᱮ ᱟᱹᱨᱩᱵ ᱯᱷᱟᱨᱪᱟ ᱧᱚᱜ ᱠᱮᱜᱼᱟ, ᱢᱩᱥᱟᱹᱨ ᱠᱚ᱾ ᱟᱹᱨᱩᱵ ᱯᱷᱟᱨᱪᱟ ᱵᱟᱲᱟ ᱧᱚᱜ ᱮᱱᱟᱞᱮ, ᱟᱫᱚ ᱟᱹᱰᱤ ᱠᱩᱥᱤ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱚ ᱪᱟᱞᱟᱜ ᱠᱟᱱᱟᱞᱮ ᱛᱮᱦᱮᱧ᱾ ᱯᱩᱨᱟᱹ ᱟᱹᱰᱤ ᱨᱟᱹᱥᱠᱟᱹ, ᱨᱟᱹᱥᱠᱟᱹ᱾ ᱯᱩᱨᱩᱞᱤᱭᱟᱹ ᱰᱤᱥᱴᱨᱤᱠᱴ ᱱᱟᱦᱟᱜ ᱟᱵᱚ ᱠᱩᱥᱲᱟᱵᱟᱫᱽ, ᱚᱸᱰᱮᱱᱟᱜ ᱚᱱᱟ ᱠᱮᱱᱥᱮᱞ ᱯᱨᱳᱜᱨᱟᱢ ᱚᱠᱴᱳᱵᱚᱨ 2 ᱨᱮ ᱛᱟᱦᱮᱸ ᱠᱟᱱᱟ, ᱛᱮᱦᱮᱧ ᱱᱚᱵᱷᱮᱢᱵᱚᱨ 2 ᱨᱮᱞᱮ ᱠᱚᱨᱟᱣ ᱞᱟᱹᱜᱤᱫ᱾ ᱟᱫᱚ ᱡᱟᱢᱠᱟ ᱢᱟᱱᱮ ᱥᱚᱭ ᱥᱚᱭ ᱨᱮᱞᱮ ᱡᱟᱢᱠᱟ ᱞᱟᱹᱜᱤᱫ ᱱᱟᱦᱟᱜ ᱞᱮ ᱟᱥᱟ ᱟᱠᱟᱫᱼᱟ ᱞᱮ᱾ ᱫᱚ ᱪᱮᱫ ᱞᱮᱠᱟ ᱡᱟᱢᱠᱟᱜ ᱠᱟᱱ ᱛᱟᱵᱚᱱᱟ, ᱚᱱᱟ ᱫᱚ ᱱᱟᱦᱟᱜ ᱟᱯᱮ ᱵᱷᱤᱰᱤᱭᱳ ᱢᱟᱫᱽᱫᱷᱚᱢ ᱛᱮ ᱱᱟᱦᱟᱜ ᱠᱚ ᱵᱟᱲᱟᱭ ᱦᱚᱪᱚ ᱵᱤᱱᱟ ᱱᱩᱭ ᱢᱟᱹᱭᱛᱨᱚ ᱛᱟᱹᱠᱤᱱ ᱱᱟᱦᱟᱜ᱾ ᱟᱨ ᱥᱮᱴᱮᱨᱚᱜ ᱢᱟ ᱛᱟᱵᱚ ᱫᱷᱤᱱᱟᱹᱝ᱾ ᱦᱳᱭ, ᱫᱷᱤᱱᱟᱹᱝ ᱛᱮᱫᱚ ᱜᱚᱦᱚᱲ ᱥᱮᱴᱮᱨᱚᱜ ᱯᱮ, ᱡᱟᱦᱟᱸ ᱞᱮᱠᱟ ᱛᱮᱜᱮ ᱡᱤᱠᱤ ᱡᱤᱠᱤ ᱛᱮᱦᱚᱸ᱾ ᱟᱨ ᱯᱚᱱᱰᱤᱛ ᱵᱟᱹᱵᱩ, ᱪᱮᱫ ᱮᱢ ᱞᱟᱹᱭ ᱧᱚᱜᱟ? ᱤᱧ ᱫᱚ ᱤᱱᱟᱹᱜ ᱜᱤᱧ ᱞᱟᱹᱭᱟ, ᱛᱮᱦᱮᱧ ᱢᱟ ᱱᱚᱜᱼᱚᱭ 2 ᱱᱚᱵᱷᱮᱢᱵᱚᱨ ᱠᱟᱱᱟ, ᱥᱮᱛᱟᱜ ᱨᱮᱞᱮ ᱟᱬᱜᱚ ᱟᱠᱟᱱᱟ, ᱚᱠᱟ ᱡᱟᱭᱜᱟ ᱥᱮ ᱚᱠᱟ ᱥᱮᱫ ᱨᱮᱪᱚ ᱠᱚ ᱛᱤᱸᱜᱩ ᱟᱠᱟᱫ ᱞᱮᱭᱟ᱾ ᱟᱫᱚ ᱛᱮᱦᱮᱧᱟᱜ ᱢᱤᱫᱴᱤᱡ ᱠᱟᱛᱷᱟ ᱦᱩᱭᱩᱜ ᱠᱟᱱᱟ, ᱛᱮᱦᱮᱧ ᱫᱚ ᱡᱚᱛᱚ ᱵᱞᱚᱜᱚᱨ ᱢᱤᱫ ᱛᱮᱞᱮ ᱦᱮᱡ ᱟᱠᱟᱱᱟ, ᱱᱚᱛᱮ ᱟᱬᱜᱚ ᱟᱠᱟᱱᱟ ᱟᱨ ᱢᱤᱫ ᱴᱷᱮᱱ ᱞᱮ ᱧᱟᱯᱟᱢ ᱟᱠᱟᱱᱟ᱾ ᱟᱨ ᱛᱮᱦᱮᱧ ᱢᱟ ᱱᱚᱜᱼᱚᱭ ᱞᱟᱹᱭᱟᱫ ᱠᱚᱜᱮᱭᱟ ᱯᱮ ᱚᱠᱟ ᱨᱮᱱᱟᱜ ᱯᱨᱳᱜᱨᱟᱢ ᱠᱚ ᱢᱮᱱᱟᱜᱼᱟ ᱠᱩᱥᱲᱟᱵᱟᱫᱽ ᱨᱮ᱾ ᱟᱨ ᱛᱮᱦᱮᱧ ᱫᱚ ᱟᱢᱟᱜ ᱠᱟᱛᱷᱟᱧ ᱩᱭᱦᱟᱹᱨ ᱞᱮᱠᱷᱟᱱ ᱢᱮᱫ ᱫᱟᱜ ᱡᱚᱨᱚᱜ ᱛᱤᱧᱟᱹ᱾ ᱟᱨ ᱚᱱᱟ ᱯᱚᱨᱮ ᱫᱚ ᱱᱟᱦᱟᱜ 3, 4, 5 ᱫᱚ ᱛᱟᱞᱮ ᱵᱟᱹᱱᱩᱜᱼᱟ᱾ ᱚᱱᱟ ᱯᱚᱨᱮ 6 ᱛᱟᱹᱨᱤᱠᱷ ᱱᱟᱦᱟᱜ ᱟᱨᱦᱚᱸ ᱞᱮ ᱚᱰᱚᱠᱚᱜᱼᱟ, 6, 7, 8, 9᱾ 6, 7, 8, 9 ᱟᱨ ᱯᱩᱱᱭᱟᱹ ᱯᱨᱳᱜᱨᱟᱢ᱾ ᱚᱱᱟ ᱯᱚᱨᱮ ᱱᱚᱵᱷᱮᱢᱵᱚᱨ ᱨᱮᱦᱚᱸ ᱟᱞᱮᱭᱟᱜ ᱱᱟᱦᱟᱜ ᱚᱱᱠᱟ ᱱᱚᱨᱢᱟᱞᱤ ᱢᱟ ᱡᱚᱛᱚ ᱡᱟᱛᱨᱟ ᱯᱟᱨᱴᱤᱭᱟᱜ ᱜᱮ ᱱᱚᱵᱷᱮᱢᱵᱚᱨ ᱰᱤᱥᱮᱢᱵᱚᱨ ᱠᱚᱨᱮ ᱫᱚ ᱩᱱᱟᱹᱜ ᱯᱨᱳᱜᱨᱟᱢ ᱵᱟᱭ ᱛᱟᱦᱮᱱ ᱜᱮᱭᱟ᱾ ᱟᱨ ᱥᱮ ᱟᱴᱴᱤ 10ᱴᱤ, ᱮᱱᱛᱮ ᱨᱮᱦᱚᱸ ᱟᱞᱮᱭᱟᱜ ᱛᱤᱞᱠᱟᱹ ᱵᱟᱵᱟ ᱚᱯᱮᱨᱟ ᱨᱮᱭᱟᱜ ᱫᱚ ᱢᱮᱱᱟᱜ ᱟᱠᱟᱫ ᱜᱮᱭᱟ, ᱥᱮ 10-12ᱴᱤ ᱜᱟᱱ ᱵᱷᱤᱛᱤᱨ ᱨᱮ ᱦᱩᱭᱩᱜᱼᱟ ᱛᱟᱞᱮ᱾ ᱟᱨ ᱰᱤᱥᱮᱢᱵᱚᱨ ᱨᱮᱦᱚᱸ ᱟᱹᱰᱤ ᱵᱷᱟᱹᱜᱤ ᱜᱮ ᱯᱨᱳᱜᱨᱟᱢ ᱢᱮᱱᱟᱜᱼᱟ᱾ ᱛᱚ ᱱᱚᱜᱼᱚᱭ ᱱᱚᱝᱠᱟ ᱠᱟᱛᱷᱟ ᱛᱟᱵᱚ᱾ ᱟᱨ ᱱᱚᱜᱼᱚᱭ ᱵᱞᱚᱜ ᱠᱚᱢᱟ ᱰᱮᱞᱤ ᱯᱮ ᱧᱮᱞᱮᱫ ᱜᱮᱭᱟ, ᱫᱤᱱ ᱜᱮᱵᱚ ᱧᱟᱯᱟᱢ ᱠᱟᱱ ᱜᱮᱭᱟ᱾ ᱟᱨ ᱪᱮᱫ ᱰᱷᱮᱨ, ᱟᱨ ᱪᱮᱫ ᱵᱚ ᱞᱟᱹᱭᱟ? ᱟᱨ ᱰᱮᱞᱤ ᱱᱚᱝᱠᱟ ᱛᱤᱱ ᱵᱷᱳᱨ ᱡᱤᱣᱤ ᱛᱟᱦᱮᱱ ᱛᱟᱵᱚ, ᱩᱱ ᱵᱷᱳᱨ ᱧᱟᱯᱟᱢ ᱟᱠᱟ ᱜᱮᱵᱚᱱ ᱛᱟᱦᱮᱱᱟ᱾ ᱟᱠᱟ ᱜᱮᱵᱚ ᱛᱟᱦᱮᱱᱟ᱾ ᱠᱩᱥᱤᱭᱟᱵᱚ, ᱨᱟᱹᱥᱠᱟᱹᱭᱟᱵᱚ, ᱟᱨ ᱦᱚᱲ ᱠᱚ ᱟᱞᱚ ᱵᱚ ᱟᱹᱲᱤᱥ ᱟᱠᱚ ᱢᱟ᱾ ᱱᱚᱣᱟ ᱡᱟᱦᱟᱸ ᱵᱷᱤᱰᱤᱭᱳ ᱠᱚᱞᱮ ᱵᱮᱱᱟᱣᱮᱫᱼᱟ, ᱢᱟᱱᱮ ᱦᱚᱲ ᱥᱟᱨᱦᱟᱣ ᱠᱚᱯᱮ ᱛᱟᱵᱚ᱾ ᱱᱚᱣᱟ ᱵᱟᱹᱲᱤᱡ ᱵᱟᱹᱲᱤᱡ ᱠᱚᱢᱮᱱᱴ ᱠᱚ ᱟᱞᱚ ᱯᱮ ᱮᱢᱟ᱾ ᱟᱵᱚ ᱥᱟᱱᱛᱟᱲ, ᱥᱟᱱᱛᱟᱲ ᱢᱟ ᱵᱟᱝ, ᱟᱵᱚ ᱟᱹᱫᱤᱵᱟᱹᱥᱤ ᱠᱚᱨᱮ ᱱᱚᱣᱟ ᱠᱚ ᱡᱤᱱᱤᱥ ᱟᱹᱰᱤ ᱰᱷᱮᱨ ᱧᱮᱞᱚᱜᱼᱟ᱾ ᱢᱟᱱᱮ ᱚᱠᱚᱭ ᱪᱚ ᱢᱤᱫᱴᱤᱡ ᱦᱚᱲ ᱡᱩᱫᱤ ᱢᱤᱫᱴᱤᱡ ᱚᱱᱠᱟ ᱥᱟᱠᱥᱮᱥᱮᱵᱩᱞ ᱡᱟᱭᱜᱟ ᱨᱮ ᱢᱤᱫᱴᱤᱡ ᱡᱩᱫᱤ ᱥᱮᱴᱮᱨᱚᱜᱼᱟᱭ, ᱩᱱᱤ ᱢᱤᱫᱴᱤᱡ ᱪᱮᱫ ᱞᱮᱠᱟ ᱨᱮᱵᱚ ᱜᱚᱦᱚᱲ ᱟᱬᱜᱚᱭᱟ, ᱡᱚᱛᱚ ᱦᱚᱲ ᱫᱚ ᱵᱟᱝ ᱜᱮ, ᱢᱟᱱᱮ 100% ᱠᱷᱚᱱ 10% ᱜᱟᱱ ᱠᱤᱪᱷᱤ ᱦᱚᱲ ᱚᱱᱠᱟ ᱠᱚ ᱛᱟᱦᱮᱱᱟ᱾ ᱟᱫᱚ ᱟᱹᱰᱤ ᱠᱷᱟᱨᱟᱯ ᱠᱷᱟᱨᱟᱯ ᱠᱚᱢᱮᱱᱴ ᱠᱚᱠᱚ ᱮᱢᱟ᱾ ᱛᱚ ᱚᱱᱟ ᱠᱚ ᱧᱮᱞᱛᱮ ᱟᱞᱚᱯᱮ ᱰᱤᱢᱳᱴᱤᱵᱷᱮᱴ ᱠᱚᱣᱟ ᱛᱟᱵᱚ᱾ ᱦᱮᱸ ᱪᱮ? ᱥᱟᱨᱦᱟᱣ ᱠᱚᱯᱮ, ᱟᱵᱚᱨᱮᱱ ᱦᱚᱲ ᱜᱮ ᱦᱩᱭᱟᱛᱚ ᱩᱱᱤ ᱚᱠᱟ ᱡᱤᱱᱤᱥ ᱠᱚ ᱵᱟᱭ ᱜᱟᱱᱮᱜᱼᱟ, ᱚᱱᱟ ᱵᱮᱥ ᱵᱮᱥ ᱛᱮ ᱞᱟᱹᱭ ᱦᱚᱸ ᱜᱟᱱᱚᱜ ᱜᱮᱭᱟ᱾ ᱦᱳᱭ, ᱦᱳᱭ, ᱦᱳᱭ᱾ ᱵᱮᱥ ᱵᱮᱥ ᱛᱮ ᱞᱟᱹᱭ ᱦᱚᱸ ᱜᱟᱱᱚᱜ ᱜᱮᱭᱟ᱾ ᱟᱨ ᱢᱤᱢᱤᱫᱴᱟᱝ ᱠᱷᱟᱨᱟᱯ ᱠᱷᱟᱨᱟᱯ ᱠᱚᱢᱮᱱᱴ ᱧᱮᱞᱚᱜᱚᱜᱼᱟ, ᱟᱹᱰᱤ ᱟᱹᱰᱤ ᱠᱷᱟᱨᱟᱯ ᱵᱩᱡᱷᱟᱹᱜᱼᱟ᱾ ᱠᱷᱟᱨᱟᱯ ᱵᱩᱡᱷᱟᱹᱜᱼᱟ, ᱦᱳᱭ᱾ ᱦᱳᱭ᱾ ᱛᱚ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ᱾ ᱟᱨ ᱥᱟᱨᱦᱟᱣ ᱠᱚ ᱛᱟᱵᱚᱱ ᱯᱮ ᱡᱚᱛᱚ ᱜᱮ᱾ ᱟᱨ ᱛᱟᱵᱚᱱ ᱦᱟᱸᱜ ᱱᱚᱜᱼᱚᱭ ᱛᱟᱵᱚᱱ ᱵᱚᱥ ᱱᱚᱛᱮ ᱨᱮ ᱛᱤᱸᱜᱩ ᱟᱠᱟᱱᱟ, ᱱᱚᱰᱮ ᱞᱮ ᱦᱮᱡ ᱟᱠᱟᱱᱟ᱾ ᱟᱨ ᱢᱩᱪᱟᱹᱫ ᱨᱮ ᱱᱟᱦᱟᱜ ᱤᱧ ᱞᱟᱹᱭ ᱟᱯᱮ ᱛᱟᱵᱚ ᱯᱚᱱᱰᱤᱛ ᱵᱟᱹᱵᱩ, ᱡᱟᱦᱟᱸ ᱱᱟᱦᱟᱜ ᱟᱞᱮᱭᱤᱡ ᱢᱟᱹᱞᱤᱠ ᱱᱟᱦᱟᱜ, ᱡᱟᱦᱟᱸᱭ ᱤᱧ ᱢᱟ ᱱᱟᱦᱟᱜ ᱵᱟᱹᱧ ᱦᱮᱡ ᱧᱟᱢ ᱟᱠᱟᱫᱮᱭᱟ, ᱡᱟᱦᱟᱸᱭ ᱢᱤᱫᱴᱟᱝ ᱚᱯᱟᱨᱮᱴᱚᱨ ᱮ ᱛᱟᱦᱮᱸ ᱠᱟᱱᱟ, ᱯᱤᱛᱷᱚ ᱵᱟᱹᱵᱩ᱾ ᱦᱚᱸ, ᱯᱤᱛᱷᱚ ᱵᱟᱹᱵᱩ᱾ ᱛᱚ ᱩᱱᱤᱭᱟᱜ ᱢᱟ ᱱᱟᱦᱟᱜ ᱮ ᱵᱚᱸᱜᱟ ᱛᱟᱞᱟᱭᱮᱱ ᱛᱟᱞᱮᱭᱟ᱾ ᱟᱨ ᱚᱱᱟ ᱛᱟᱞᱟ ᱠᱟᱛᱮ ᱱᱟᱦᱟᱜ ᱱᱚᱜᱼᱚᱭ ᱵᱷᱟᱸᱰᱟᱱ ᱰᱮᱴ ᱠᱚ ᱴᱷᱟᱹᱣᱠᱟᱹ ᱟᱠᱟᱱᱟ, 4 ᱛᱟᱹᱨᱤᱠᱷ ᱦᱤᱞᱳᱜ ᱵᱷᱟᱸᱰᱟᱱ ᱢᱮᱱᱟᱜᱼᱟ᱾ ᱦᱳᱭ, ᱦᱳᱭ᱾ ᱟᱫᱚ ᱚᱸᱰᱮ ᱜᱮ ᱛᱟᱦᱮᱱᱚᱜ, ᱨᱚᱵᱤᱫᱟ ᱛᱟᱠᱚ ᱩᱱ ᱡᱚᱦᱚᱜ ᱵᱟᱠᱚ ᱥᱮᱴᱮᱨ ᱞᱮᱱᱟ, ᱮᱱᱠᱷᱟᱱ ᱩᱱ ᱡᱚᱦᱚᱜ ᱟᱹᱞᱤᱧ ᱠᱚᱠᱤᱲᱚ ᱥᱟᱨ ᱥᱟᱞᱟᱜ ᱟᱨ ᱟᱞᱮᱭᱤᱡ ᱢᱮᱱᱮᱡᱚᱨ ᱢᱚᱝᱜᱚᱞ ᱥᱟᱨ, ᱟᱞᱮ ᱯᱮ ᱦᱚᱲ ᱞᱮ ᱥᱮᱱ ᱞᱮᱱ ᱛᱟᱦᱮᱸᱫ᱾ ᱦᱮᱸ᱾ ᱟᱨ ᱟᱞᱮ ᱢᱟᱹᱞᱤᱠ ᱯᱟᱦᱴᱟ ᱠᱷᱚᱱ, ᱟᱹᱠᱤᱱ ᱯᱟᱦᱴᱟ ᱠᱷᱚᱱ ᱡᱟᱦᱟᱸ ᱛᱤᱱᱟᱹᱜ ᱜᱮ ᱥᱚᱢᱵᱷᱚᱵ ᱚᱸᱰᱮ ᱞᱮ ᱪᱟᱞ ᱦᱚᱴᱚᱣᱟᱫ ᱠᱚᱣᱟ᱾ ᱟᱠᱚ ᱫᱚ ᱚᱲᱟᱜ ᱦᱚᱲ ᱫᱚ ᱤᱱᱟᱹ ᱨᱮᱜᱮ ᱥᱚᱱᱛᱩᱥᱴᱚ ᱢᱮᱱᱟᱜ ᱠᱚᱣᱟ᱾ ᱟᱨ ᱰᱚᱱᱮᱴ ᱫᱚ ᱢᱤᱫᱴᱤᱡ ᱚᱱᱠᱟᱱ ᱡᱤᱱᱤᱥ ᱠᱟᱱᱟ, ᱢᱤᱫ ᱦᱚᱲ ᱫᱚ ᱵᱟᱢ ᱵᱟᱫᱽᱫᱷᱚ ᱫᱟᱲᱮᱭᱟᱭᱟ ᱡᱮ ᱱᱤᱱᱟᱹᱜ ᱜᱮ ᱮᱢᱚᱜ ᱢᱮ᱾ ᱦᱳᱭ᱾ ᱛᱚ ᱟᱞᱮ ᱯᱟᱦᱴᱟ ᱠᱷᱚᱱ ᱡᱟᱦᱟᱸ ᱜᱮ, ᱟᱨ ᱟᱞᱮ ᱟᱨᱴᱤᱥᱴ ᱢᱟᱹᱞᱤᱠ ᱥᱟᱦᱟ ᱠᱷᱚᱱ ᱢᱟ ᱱᱟᱜ ᱠᱚ ᱮᱢ ᱟᱠᱟᱫᱼᱟ, ᱟᱨ ᱟᱞᱮ ᱟᱨᱴᱤᱥᱴ ᱯᱟᱦᱴᱟ ᱠᱷᱚᱱ ᱱᱟᱜ ᱡᱟᱦᱟᱸ ᱛᱤᱱᱟᱹᱜ ᱠᱟᱞᱮᱠᱥᱚᱱ ᱢᱤᱫᱴᱤᱡ ᱦᱩᱭᱩᱜᱼᱟ, ᱚᱱᱟ ᱦᱚᱸ ᱱᱟᱜ ᱞᱮ, ᱚᱱᱠᱟ ᱱᱟᱜ ᱞᱮ ᱯᱞᱟᱱ ᱟᱠᱟᱫᱼᱟ, ᱚᱱᱟ ᱦᱚᱸᱞᱮ ᱮᱢᱟ ᱠᱚᱣᱟ ᱟᱞᱮ ᱟᱨᱴᱤᱥᱴ ᱵᱷᱤᱛᱤᱨ ᱨᱮ᱾ ᱦᱮᱸ᱾ ᱟᱫᱚ ᱚᱱᱮ ᱚᱱᱟᱜᱮ, ᱟᱨ ᱪᱮᱫ ᱞᱟᱝ ᱞᱟᱹᱭᱟ? ᱦᱳᱭ, ᱤᱱᱠᱟᱹ ᱜᱮ ᱱᱟᱜ ᱛᱮᱦᱮᱧᱟᱜ ᱵᱷᱤᱰᱤᱭᱳ ᱫᱚᱞᱤᱧ ᱢᱩᱪᱟᱹᱫᱮᱜᱼᱟ᱾ ᱦᱳᱭ᱾ ᱛᱚ ᱢᱩᱪᱟᱹᱫ ᱨᱮ ᱱᱟᱜ ᱧᱮᱞ ᱧᱚᱜ ᱛᱟᱵᱚᱱ ᱯᱮ, ᱟᱞᱮ ᱠᱚᱠᱤᱲᱚ ᱥᱟᱨ ᱱᱟᱜ ᱛᱤᱱᱟᱹᱜ ᱯᱩᱭᱥᱟᱹ ᱠᱤᱱ ᱮᱢ ᱟᱠᱟᱫᱼᱟ, ᱟᱨ ᱵᱷᱤᱰᱤᱭᱳ ᱨᱮᱯᱮ ᱧᱮᱞ ᱞᱮᱠᱷᱟᱱ ᱯᱮ ᱵᱟᱲᱟᱭᱟ᱾ ᱴᱷᱤᱠ ᱜᱮᱭᱟ, ᱱᱚᱣᱟ ᱵᱷᱤᱰᱤᱭᱳ ᱢᱩᱪᱟᱹᱫ ᱥᱟᱶᱛᱮ ᱱᱟᱜ ᱛᱮᱦᱮᱧᱟᱜ ᱵᱷᱤᱰᱤᱭᱳ ᱫᱚ ᱱᱟᱜ ᱢᱩᱪᱟᱹᱫᱚᱜᱼᱟ, ᱦᱮᱸ ᱪᱮ? ᱚᱱᱟ ᱧᱮᱞ ᱯᱩᱨᱟᱹᱣ ᱯᱮ, ᱟᱫᱚ ᱱᱟᱜ ᱵᱷᱤᱰᱤᱭᱳ ᱢᱩᱪᱟᱹᱫᱚᱜᱼᱟ᱾ ᱚᱱᱟ ᱯᱚᱭᱥᱟ ᱦᱤᱥᱟᱹᱵ ᱵᱤᱱ᱾ ᱫᱷᱟᱹᱨᱛᱤ ᱫᱚ ᱩᱱᱟᱹᱜ ᱥᱩᱛᱟᱹᱢ ᱨᱮᱭᱟᱜ ᱠᱟᱱᱟ, ᱞᱩᱜᱩᱫ ᱧᱚᱜᱼᱟ, ᱞᱟᱴᱷᱟᱜᱼᱟ, ᱫᱷᱩᱣᱟᱹᱜᱼᱟ᱾ ᱟᱨ ᱚᱱᱮ ᱚᱱᱟ ᱫᱚ ᱟᱫᱚᱢ ᱛᱟᱦᱮᱸ ᱦᱟᱛᱟᱲ ᱜᱮᱭᱟ, ᱢᱤᱫ ᱫᱷᱟᱣ ᱛᱤᱧ ᱪᱟᱞᱟᱣ ᱜᱚᱫ ᱞᱮᱱ ᱜᱮ᱾ ᱥᱩᱫ ᱠᱚᱢᱟᱭ ᱠᱷᱟᱱ ᱫᱚ ᱚᱱᱟ ᱫᱚ ᱨᱚᱲᱚᱜᱼᱟ᱾ 10,000, ᱦᱳᱭ᱾ ᱟᱫᱚ ᱫᱟᱜ ᱡᱟᱹᱲᱤ ᱛᱮ ᱦᱚᱞᱟ ᱢᱟᱦᱫᱮᱨ ᱢᱟ ᱚᱱᱠᱟ ᱵᱟᱞᱮ ᱦᱮᱡ ᱠᱟᱛᱮ ᱛᱮᱦᱮᱧ ᱟᱨᱚ ᱯᱨᱳᱜᱨᱟᱢ ᱢᱮᱱᱟᱜᱼᱟ᱾ ᱩᱴᱷᱟᱹᱜ ᱠᱟᱱᱟᱞᱮ᱾ ᱟᱫᱚ ᱟᱯᱮ ᱥᱮᱴᱮᱨᱚᱜ ᱠᱟᱱᱟ ᱯᱮ, ᱦᱟᱨᱠᱮᱛᱚᱜᱼᱟ ᱯᱮ᱾ ᱨᱟᱢᱚᱝᱜᱚᱞ᱾ ᱟᱭᱳ, ᱚᱠᱚᱭ? ᱟᱭᱳ ᱢᱮᱱᱟᱜᱼᱟ? ᱦᱳᱭ ᱛᱚ, ᱥᱟᱵ ᱢᱮ᱾ ᱢᱟ ᱛᱚ ᱟᱢ ᱥᱟᱵ ᱢᱮ᱾ ᱥᱟᱵ ᱢᱮ᱾ ᱥᱟᱱᱟᱢ ᱠᱚᱜᱮ ᱡᱚᱦᱟᱨ᱾ ᱤᱧ ᱜᱮ MD Tilka ᱵᱟᱵᱟ ᱚᱯᱮᱨᱟ ᱠᱚᱠᱲᱟᱹ ᱥᱟᱨ᱾ ᱛᱮᱦᱮᱧ ᱤᱧᱤᱡ ᱪᱷᱟᱛᱨᱚ ᱯᱤᱴᱷᱚ ᱟᱞᱮ ᱛᱤᱞᱠᱟᱹ ᱵᱟᱵᱟ ᱚᱯᱮᱨᱟ ᱨᱮ 4 ᱥᱮᱨᱢᱟ ᱛᱟᱦᱮᱸ ᱠᱟᱱᱟᱭ᱾ ᱫᱤᱱ ᱠᱟᱞᱚᱢ ᱫᱚ ᱵᱟᱛᱚ ᱧᱚᱜ ᱞᱮᱱᱟᱭ, ᱟᱫᱚ ᱨᱟᱱ ᱵᱟᱲᱟ ᱧᱚᱜ ᱠᱟᱛᱮ ᱵᱮᱥ ᱮᱱᱟᱭ᱾ ᱵᱮᱥ ᱮᱱᱛᱮ ᱟᱫᱚ ᱱᱮᱥ ᱤᱧ ᱴᱷᱮᱱᱮ ᱪᱟᱞᱟᱣ ᱮᱱᱟ, ᱡᱮᱛᱮ ᱢᱮᱛᱟᱭ ᱠᱟᱱᱟ, "ᱮ ᱵᱟᱹᱵᱩ, ᱱᱮᱥ ᱫᱚ ᱟᱞᱚᱢ ᱠᱟᱹᱢᱤ ᱦᱟᱛᱟᱲᱟ, ᱵᱮᱥ ᱞᱮᱠᱟ ᱯᱷᱟᱨᱪᱟ᱾" "ᱵᱟᱝᱟ ᱥᱟᱨ, ᱤᱧ ᱯᱷᱟᱨᱪᱟ ᱟᱠᱟᱱᱟ, ᱤᱧ ᱫᱚ ᱫᱚᱦᱚᱧ ᱢᱮ ᱵᱟᱲᱮ᱾" ᱚᱲᱟᱜ ᱨᱮ ᱪᱟᱞᱟᱣ ᱮᱱᱛᱮ ᱮᱜᱽᱨᱤᱢᱮᱱᱴ ᱠᱮᱫᱮᱭᱟᱹᱧ, ᱛᱟᱦᱮᱸᱭᱮᱱᱟᱭ᱾ ᱯᱚᱱᱭᱟ ᱠᱚᱞ ᱞᱮ ᱠᱚᱨᱟᱣ ᱠᱟᱛᱮ ᱚᱸᱰᱮ ᱫᱚᱞᱢᱟ ᱯᱩᱥ ᱨᱮ ᱦᱚᱴᱟᱛ ᱟᱡ ᱫᱚ ᱮᱦᱚᱵ ᱮᱱᱟᱭ᱾ ᱮᱦᱚᱵᱮᱫ ᱠᱷᱟᱱ ᱫᱚ ᱥᱟᱸᱜᱮ ᱥᱟᱸᱜᱮ ᱡᱷᱩᱯᱨᱟᱹ ᱦᱚᱥᱯᱤᱴᱟᱞ ᱠᱮᱣᱡᱷᱚᱨᱤᱧ ᱤᱫᱤ ᱠᱮᱫᱮᱭᱟ᱾ ᱚᱸᱰᱮ ᱠᱷᱚᱱ ᱚᱲᱟᱜ ᱦᱚᱲ ᱠᱚᱧ ᱯᱷᱳᱱᱟᱫ ᱠᱚᱣᱟ, ᱩᱫᱽᱲᱟᱹ ᱞᱮ ᱮᱰᱢᱤᱥᱚᱱ ᱠᱮᱫᱮᱭᱟ᱾ ᱩᱫᱽᱲᱟᱹ ᱮᱰᱢᱤᱥᱚᱱ ᱠᱟᱛᱮ ᱟᱞᱮ ᱫᱚᱞᱮ ᱪᱟᱞᱟᱣᱱᱟ ᱟᱞᱮᱭᱟᱜ ᱯᱨᱳᱜᱨᱟᱢ ᱛᱮ᱾ ᱛᱟᱨᱯᱚᱨᱮ ᱟᱠᱚ ᱥᱟᱸᱜᱮ ᱥᱟᱸᱜᱮ ᱤᱱᱟᱹ ᱦᱤᱞᱳᱜ ᱧᱤᱫᱟᱹ ᱜᱮ ᱨᱮᱯᱷᱟᱨ ᱠᱮᱫᱮᱭᱟ ᱠᱚ ᱵᱟᱹᱨᱤᱯᱟᱫᱟ ᱦᱚᱥᱯᱤᱴᱟᱞ᱾ ᱵᱟᱹᱨᱤᱯᱟᱫᱟ ᱦᱚᱥᱯᱤᱴᱟᱞ ᱠᱷᱚᱱ ᱤᱫᱤ ᱠᱟᱛᱮ ᱠᱚᱴᱚᱠ ᱦᱚᱥᱯᱤᱴᱟᱞ ᱠᱚ ᱥᱮᱴᱮᱨᱮᱱᱟ᱾ ᱚᱸᱰᱮ 25 ᱫᱤᱱ ᱛᱟᱦᱮᱸ ᱠᱟᱛᱮ 25 ᱫᱤᱱ ᱦᱤᱞᱳᱜ ᱜᱮ ᱵᱚᱸᱜᱟ ᱛᱟᱞᱟᱭᱮᱱᱟᱭ᱾ ᱟᱫᱚ ᱚᱱᱟ ᱫᱩᱠ ᱵᱮᱲᱟ ᱨᱮ ᱟᱫᱚ ᱟᱞᱮ ᱢᱟ ᱩᱱ ᱡᱚᱠᱷᱚᱱ ᱯᱨᱳᱜᱨᱟᱢ ᱪᱮᱛᱟᱱ ᱯᱨᱳᱜᱨᱟᱢ ᱨᱮ ᱛᱟᱦᱮᱸ ᱠᱟᱱᱟ᱾ ᱟᱫᱚ ᱪᱮᱫ ᱦᱚᱸ ᱵᱟᱞᱮ ᱜᱚᱲᱚ ᱟᱫᱮ ᱠᱟᱱ ᱛᱟᱦᱮᱸᱫ᱾ ᱟᱨ ᱟᱡᱟᱜ ᱠᱟᱹᱢᱤ ᱠᱚᱨᱮᱱᱟᱜ ᱯᱚᱭᱥᱟ ᱫᱚ ᱟᱹᱰᱤ ᱮᱰᱵᱷᱟᱱᱥ ᱜᱮᱧ ᱮᱢ ᱠᱟᱣᱫᱮᱭᱟ, ᱚᱱᱟ ᱫᱚ ᱪᱮᱫ ᱦᱚᱸ ᱚᱥᱩᱵᱤᱫᱷᱟ ᱵᱟᱝᱟ᱾ ᱜᱟᱹᱰᱤ ᱠᱚᱨᱮᱱᱟᱜ ᱪᱮᱫ ᱡᱚᱛᱚ ᱵᱟᱲᱟ ᱠᱮᱜᱼᱟᱭ᱾ ᱟᱫᱚ ᱱᱚᱣᱟ 10,000 ᱴᱟᱠᱟ ᱫᱚ ᱟᱡ ᱵᱟᱹᱦᱩᱧ ᱮᱢᱟᱭ ᱠᱟᱱᱟ, ᱱᱚᱣᱟ ᱫᱚ ᱵᱷᱟᱸᱰᱟᱱ ᱩᱢᱩᱜ ᱞᱟᱜᱟᱫ ᱛᱮ ᱥᱟᱦᱟᱡᱽᱡᱚ ᱦᱤᱥᱟᱹᱵ ᱛᱮ ᱛᱤᱞᱠᱟᱹ ᱵᱟᱵᱟ ᱚᱯᱮᱨᱟ ᱠᱷᱚᱱ᱾ ᱟᱹᱞᱤᱧ ᱮᱢᱰᱤ ᱟᱨ ᱢᱮᱱᱮᱡᱟᱨ ᱢᱚᱝᱜᱚᱞ ᱵᱟᱹᱵᱩ ᱛᱟᱹᱞᱤᱧ ᱞᱤᱧ ᱦᱮᱡ ᱟᱠᱟᱱᱟ᱾ ᱪᱟᱞᱟᱣ ᱞᱮᱱᱟ ᱠᱤᱱ ᱢᱤᱫ ᱫᱤᱱ, ᱨᱚᱯᱚᱲ ᱞᱮᱱᱟᱞᱤᱧ, ᱟᱞᱮ ᱞᱮ ᱮᱢ ᱦᱚᱴᱚ ᱠᱟᱜᱼᱟ ᱞᱮ ᱟᱯᱮ ᱚᱲᱟᱜ ᱪᱟᱞᱟᱣ ᱠᱟᱛᱮ᱾ ᱚᱱᱟ ᱫᱚ ᱟᱞᱚᱵᱤᱱ ᱪᱤᱱᱛᱟᱹᱭᱟ, ᱡᱟᱦᱟᱸ ᱜᱮᱞᱮ ᱫᱟᱲᱮᱭᱟᱜᱼᱟ ᱚᱱᱟ ᱫᱚᱞᱮ ᱜᱚᱲᱚ ᱟᱵᱤᱱ ᱠᱟᱱ ᱜᱮᱭᱟ᱾ ᱦᱳᱭ, ᱢᱮᱱ ᱫᱟᱲᱮᱭᱟᱜᱼᱟ᱾ ᱟᱨ ᱪᱮᱫ ᱵᱚᱱ ᱫᱟᱲᱮᱭᱟᱜᱼᱟ, ᱪᱤᱠᱟᱹ ᱵᱚᱱ ᱫᱟᱲᱮᱭᱟᱜᱼᱟ? ᱚᱱᱟ ᱢᱟ ᱛᱮᱦᱮᱧ ᱟᱞᱮ ᱵᱟᱵᱚᱱ ᱨᱚᱯᱚᱲ ᱠᱟᱱᱟ, ᱜᱟᱯᱟ ᱛᱮᱫᱚ ᱚᱠᱚᱭᱟᱜ ᱪᱤᱠᱟᱹᱜᱼᱟ ᱚᱱᱟ ᱫᱚ ᱵᱟᱝ ᱞᱟᱹᱭᱚᱜᱚᱜᱼᱟ᱾ ᱚᱱᱠᱟ ᱢᱟ ᱢᱟᱹᱱᱢᱤ ᱡᱤᱵᱚᱱ ᱨᱮ ᱢᱮᱱᱟᱜ ᱜᱮᱭᱟ᱾ ᱚᱱᱠᱟ ᱜᱮ ᱱᱩᱭ ᱯᱤᱛᱷᱚ ᱞᱮᱠᱟ ᱜᱮ ᱦᱟᱹᱱᱤ ᱥᱟᱢᱵᱤᱱᱟᱲᱤ ᱚᱱᱠᱟ ᱜᱮ ᱪᱟᱞᱟᱣ ᱮᱱᱟ᱾ ᱚᱱᱠᱟ ᱫᱚ ᱵᱟᱝ ᱞᱟᱹᱭᱚᱜᱚᱜ ᱚᱠᱟ ᱞᱮᱠᱟ, ᱚᱠᱟ ᱡᱚᱠᱷᱚᱱ ᱪᱮᱫ ᱞᱮᱠᱟ ᱪᱤᱠᱟᱹᱜᱼᱟ᱾ ᱟᱵᱚᱣᱟᱜ ᱠᱚᱨᱛᱚᱵᱽᱵᱚ ᱦᱤᱥᱟᱹᱵ ᱛᱮᱵᱚᱱ ᱦᱮᱡ ᱮᱱᱟ᱾ ᱟᱵᱚ ᱵᱟᱹᱦᱩ ᱠᱟᱹᱴᱤᱡ ᱵᱚᱱ ᱥᱚᱢᱚᱵᱮᱫᱚᱱᱟ ᱵᱚᱱ ᱡᱚᱲᱟᱣ ᱟᱫᱮ, ᱤᱱᱟᱹ ᱜᱮ ᱛᱟᱵᱚᱱ᱾ ᱢᱟᱱᱮ ᱟᱵᱚ ᱱᱚᱣᱟ ᱠᱟᱹᱢᱤ ᱵᱤᱥᱚᱭ ᱛᱮ᱾ ᱦᱳᱭ, ᱦᱳᱭ, ᱦᱳᱭ᱾ ᱱᱤᱦᱟᱹᱛᱤ᱾ ᱡᱟᱦᱟᱸ ᱛᱮ ᱠᱤᱪᱷᱤᱠ ᱨᱮᱦᱚᱸ ᱜᱚᱲᱚ ᱥᱚᱯᱚᱦᱚᱫ ᱦᱤᱥᱟᱹᱵ ᱛᱮ ᱡᱟᱦᱟᱸ ᱞᱮ ᱦᱮᱡ ᱠᱟᱛᱮ ᱞᱮ ᱮᱢᱟ ᱫᱮᱭᱟ᱾ ᱤᱱᱟᱹᱜᱮ ᱥᱟᱱᱟᱢ ᱠᱚᱜᱮ ᱡᱚᱦᱟᱨ᱾